ᱦᱮᱞᱳ ᱯᱷᱨᱮᱱᱰ, ᱡᱚᱦᱟᱨ ᱜᱮ᱾ ᱤᱧ ᱥᱟᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱠᱟᱹᱧ, ᱱᱚᱣᱟ ᱵᱷᱤᱰᱤᱭᱳ ᱦᱩᱭᱩᱜ ᱠᱟᱱᱟ ᱟᱯᱮ ᱠᱟᱥᱴᱚᱢ URL ᱪᱮᱫ ᱞᱮᱠᱟᱨᱮ ᱟᱯᱮ ᱯᱮ ᱵᱮᱱᱟᱣᱟ᱾ ᱛᱚ ᱟᱯᱮ ᱤᱭᱩᱴᱩᱵᱽ ᱪᱮᱱᱮᱞ ᱢᱟᱯᱮ ᱵᱮᱱᱟᱣ ᱠᱮᱭᱟ, ᱛᱚ ᱚᱱᱟ ᱠᱟᱥᱴᱚᱢ URL, ᱡᱟᱦᱟᱸ ᱟᱵᱚ ᱡᱚ URL ᱛᱟᱦᱮᱱ ᱠᱟᱱᱟ ᱤᱭᱩᱴᱩᱵᱽ ᱪᱮᱱᱮᱞ ᱨᱮᱱᱟᱜ, ᱚᱱᱟ ᱟᱯᱮ ᱠᱟᱥᱴᱚᱢ URL ᱪᱮᱫ ᱞᱮᱠᱟ ᱨᱮᱯᱮ ᱵᱮᱱᱟᱣᱟ, ᱚᱱᱟᱜᱮ ᱱᱚᱣᱟ ᱵᱷᱤᱰᱤᱭᱳ ᱨᱮ ᱟᱯᱮᱧ ᱞᱟᱹᱭ ᱠᱟᱜ ᱯᱮᱭᱟ᱾ ᱛᱚ ᱫᱮᱞᱟ ᱵᱚ ᱚᱱᱟ ᱵᱷᱤᱰᱤᱭᱳ ᱧᱮᱞ ᱢᱟ ᱡᱮ ᱟᱯᱮ ᱪᱮᱫ ᱞᱮᱠᱟ ᱨᱮᱯᱮ ᱵᱮᱱᱟᱣᱟ᱾ ᱟᱨ ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱟ, ᱤᱱᱟᱹ ᱛᱟᱭᱚᱢ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱢᱟ᱾ ᱯᱷᱨᱮᱱᱰ, ᱡᱟᱦᱟᱸ ᱛᱤᱱ ᱨᱮᱜᱮ ᱟᱹᱞᱤᱧ ᱵᱷᱤᱰᱤᱭᱳ ᱞᱤᱧ ᱟᱯᱞᱳᱰᱟ, ᱟᱯᱮ ᱴᱷᱮᱱ ᱯᱳᱭᱞᱳ ᱛᱮ ᱱᱳᱴᱤᱯᱷᱤᱠᱮᱥᱚᱱ ᱤᱫᱤ ᱠᱟᱛᱮ ᱟᱹᱞᱤᱧᱟᱜ ᱵᱷᱤᱰᱤᱭᱳ ᱥᱮᱴᱮᱨᱚᱜᱼᱟ, ᱡᱮ ᱟᱯᱮ ᱯᱮ ᱵᱟᱲᱟᱭ ᱫᱟᱲᱮᱭᱟᱜᱼᱟ ᱵᱟᱝᱟ ᱱᱚᱣᱟ ᱵᱷᱤᱰᱤᱭᱳ᱾ ᱛᱚ ᱟᱹᱞᱤᱧ ᱡᱟᱦᱟᱸ ᱵᱷᱤᱰᱤᱭᱳ ᱞᱤᱧ ᱟᱯᱞᱳᱰᱮᱜᱼᱟ, ᱛᱚ ᱤᱭᱩᱡᱽᱯᱷᱩᱞ ᱵᱷᱤᱰᱤᱭᱳ, ᱛᱚ ᱴᱮᱠᱱᱤᱠᱟᱞ ᱵᱷᱤᱰᱤᱭᱳ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱟᱯᱮ ᱱᱚᱣᱟ ᱵᱷᱤᱰᱤᱭᱳ ᱨᱮ ᱯᱩᱨᱟᱹ ᱰᱤᱴᱮᱞ ᱞᱟᱹᱭ ᱠᱷᱟᱫ ᱯᱮᱭᱟ ᱡᱮ ᱟᱯᱮ ᱠᱟᱥᱴᱚᱢ URL ᱪᱮᱫ ᱞᱮᱠᱟ ᱨᱮᱯᱮ ᱵᱮᱱᱟᱣᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱵᱚᱭᱦᱟ, ᱠᱟᱥᱴᱚᱢ URL ᱡᱩᱫᱤ ᱟᱵᱚ ᱵᱮᱱᱟᱣ ᱟᱵᱚ, ᱮᱱᱠᱷᱟᱱ ᱫᱚ ᱟᱵᱚ ᱥᱮᱱᱚᱜ ᱟᱵᱚ ᱠᱨᱳᱢ ᱵᱨᱟᱣᱡᱟᱨ᱾ ᱠᱨᱳᱢ ᱵᱨᱟᱣᱡᱟᱨ ᱨᱮ ᱱᱚᱰᱮ ᱟᱵᱚ ᱤᱭᱩᱴᱩᱵᱽ ᱛᱟᱦᱮᱸ ᱠᱚᱜᱼᱟ, ᱟᱨ ᱡᱩᱫᱤ ᱤᱭᱩᱴᱩᱵᱽ ᱵᱟᱭ ᱛᱟᱦᱮᱸ ᱠᱚᱜᱼᱟ, ᱮᱱᱠᱷᱟᱱ ᱟᱵᱚ ᱜᱩᱜᱽᱞᱤ ᱥᱟᱨᱪ ᱠᱟᱛᱮ ᱜᱩᱜᱽᱞᱤ ᱨᱮ ᱟᱵᱚ www.youtube.com search ᱠᱟᱛᱮ ᱛᱟᱭᱚᱢ ᱤᱭᱩᱴᱩᱵᱽ ᱨᱮ ᱟᱵᱚ ᱵᱚ ᱞᱚᱜᱤᱱᱚᱜᱼᱟ᱾ ᱡᱟᱦᱟᱸ ᱟᱵᱚ ᱤᱭᱩᱴᱩᱵᱽ ᱨᱮ ᱡᱤᱢᱮᱞ ᱮᱠᱟᱣᱩᱱᱴ ᱵᱚ ᱮᱢ ᱟᱠᱟᱫᱼᱟ, ᱚᱱᱟ ᱮᱠᱟᱣᱩᱱᱴ ᱛᱮᱜᱮ ᱟᱵᱚ ᱱᱚᱰᱮ ᱞᱚᱜᱤᱱ ᱠᱟᱛᱮ ᱱᱚᱝᱠᱟ ᱤᱱᱴᱟᱨᱯᱷᱮᱥ ᱟᱵᱚ ᱧᱟᱢ ᱟᱵᱚᱱᱟ᱾ ᱮᱸᱰᱮ ᱠᱷᱚᱱ ᱛᱮ ᱱᱚᱰᱮ ᱪᱮᱛᱟᱱ ᱨᱮ ᱧᱮᱞ ᱢᱟ ᱟᱭᱠᱚᱱ ᱢᱮᱱᱟᱜᱼᱟ᱾ ᱛᱚ ᱚᱱᱟ ᱪᱮᱛᱟᱱ ᱨᱮ ᱧᱮᱞ ᱢᱟ ᱵᱮᱞ ᱟᱭᱠᱚᱱ, ᱚᱱᱟ ᱡᱚᱡᱚᱢ ᱯᱟᱥᱴᱟ ᱢᱮᱱᱟᱜᱼᱟ, ᱟᱭᱠᱚᱱ ᱢᱮᱱᱟᱜᱼᱟ᱾ ᱚᱱᱟ ᱟᱭᱠᱚᱱ ᱨᱮ ᱠᱞᱤᱠ ᱠᱟᱛᱮ ᱱᱚᱰᱮ ᱟᱵᱚ ᱧᱟᱢᱟᱵᱚ ᱥᱮᱴᱤᱝ᱾ ᱥᱮᱴᱤᱝ ᱚᱯᱥᱚᱱ ᱱᱚᱰᱮ ᱵᱚ ᱧᱟᱢᱮᱜᱼᱟ, ᱚᱱᱟ ᱥᱮᱴᱤᱝ ᱨᱮ ᱠᱞᱤᱠᱟ᱾ ᱠᱞᱤᱠ ᱠᱟᱛᱮ ᱱᱚᱝᱠᱟ ᱤᱱᱴᱟᱨᱯᱷᱮᱥ ᱟᱵᱚ ᱦᱮᱡ ᱟᱵᱚᱱᱟ, ᱡᱟᱦᱟᱸ ᱱᱤᱛᱚᱝ ᱟᱵᱚ ᱪᱮᱫ ᱵᱚ ᱪᱤᱠᱟᱹᱭᱟ ᱡᱮ ᱠᱟᱥᱴᱚᱢ URL ᱟᱵᱚ ᱪᱮᱧᱡᱽ ᱟᱵᱚ ᱟᱨ ᱵᱟᱝᱠᱷᱟᱱ ᱮᱰ ᱫᱟᱲᱮᱭᱟᱜᱼᱟ ᱵᱚ᱾ ᱛᱚ ᱪᱮᱫ ᱵᱚ ᱪᱤᱠᱟᱹᱭᱟ, ᱤᱱᱟᱹ ᱛᱟᱭᱚᱢ ᱟᱵᱚ ᱮᱰᱵᱷᱟᱱᱥ ᱥᱮᱴᱤᱝ ᱨᱮᱵᱚ ᱠᱞᱤᱠᱟ᱾ ᱱᱚᱰᱮ ᱢᱮᱱᱟᱜᱼᱟ ᱮᱰᱵᱷᱟᱱᱥ ᱥᱮᱴᱤᱝ, ᱚᱸᱰᱮ ᱠᱞᱤᱠ ᱠᱮᱫ ᱛᱟᱭᱚᱢ ᱟᱵᱚ ᱱᱚᱰᱮ ᱱᱚᱜᱼᱚᱭ ᱠᱟᱥᱴᱚᱢ URL ᱡᱚ ᱡᱟᱦᱟᱸ ᱢᱮᱱᱟᱜᱼᱟ, ᱱᱚᱝᱠᱟ URL ᱟᱹᱞᱤᱧ ᱞᱤᱧ ᱮᱢ ᱟᱠᱟᱫᱼᱟ᱾ ᱛᱚ ᱱᱚᱣᱟ URL ᱟᱵᱚ ᱵᱚ ᱪᱮᱧᱡᱽ ᱫᱟᱲᱮᱭᱟᱜᱼᱟ, ᱟᱨ ᱵᱟᱝᱠᱷᱟᱱ ᱱᱚᱰᱮ ᱟᱵᱚ ᱵᱚ ᱮᱰ ᱫᱟᱲᱮᱭᱟᱜᱼᱟ ᱡᱮ ᱟᱵᱚᱣᱟᱜ ᱤᱭᱩᱴᱩᱵᱽ URL ᱵᱚ ᱟᱵᱚᱣᱟᱜ ᱪᱮᱱᱮᱞ ᱧᱩᱛᱩᱢ ᱛᱮᱵᱚ ᱵᱮᱱᱟᱣᱟ᱾ ᱛᱚ ᱱᱚᱰᱮ ᱦᱮᱭᱟᱨ ᱚᱞ ᱟᱠᱟᱱᱟ, ᱚᱸᱰᱮ ᱠᱞᱤᱠᱟ᱾ ᱚᱸᱰᱮ ᱠᱞᱤᱠ ᱠᱮᱫ ᱛᱟᱭᱚᱢ ᱞᱟᱹᱭ ᱟᱵᱚᱱᱟᱹᱧ ᱟᱵᱚ ᱪᱮᱫ ᱞᱮᱠᱟ ᱵᱚ ᱱᱚᱣᱟ ᱵᱚ ᱨᱤᱢᱩᱵᱷᱟ ᱟᱨ ᱮᱴᱟᱜᱟᱜ ᱟᱵᱚ ᱵᱚ ᱮᱢ ᱫᱟᱲᱮᱭᱟᱜᱼᱟ, ᱟᱨ ᱵᱟᱝᱠᱷᱟᱱ ᱚᱸᱰᱮ ᱟᱵᱚ ᱵᱚ ᱮᱰ ᱫᱟᱲᱮᱭᱟᱜᱼᱟ᱾ ᱛᱚ ᱮᱰ ᱞᱟᱹᱜᱤᱫ ᱦᱚᱸ ᱤᱱᱟᱹ ᱚᱯᱥᱚᱱ, ᱨᱤᱢᱩᱵᱷ ᱞᱟᱹᱜᱤᱫ ᱦᱚᱸ ᱤᱱᱟᱹ ᱚᱯᱥᱚᱱ᱾ ᱛᱚ ᱨᱤᱢᱩᱵᱷ ᱞᱟᱹᱜᱤᱫ ᱱᱟᱥᱮᱱᱟᱜ ᱚᱯᱥᱚᱱ ᱪᱮᱧᱡᱽ ᱟᱠᱟᱱᱟ᱾ ᱛᱚ ᱱᱚᱰᱮ "Remove custom URL is claim a new one"᱾ ᱛᱚ ᱱᱚᱰᱮ ᱟᱵᱚ ᱚᱱᱟᱨᱮ ᱠᱞᱤᱠ ᱠᱮᱫ ᱛᱟᱭᱚᱢ, ᱛᱚ ᱮᱵᱟᱣᱩᱴ ᱢᱤ ᱱᱚᱰᱮ ᱚᱞ ᱟᱠᱟᱱᱟ, ᱮᱵᱟᱣᱩᱴ ᱢᱤ ᱨᱮᱵᱚ ᱠᱞᱤᱠᱟ᱾ ᱮᱵᱟᱣᱩᱴ ᱢᱤ ᱨᱮ ᱠᱞᱤᱠ ᱠᱮᱫ ᱛᱟᱭᱚᱢ ᱟᱵᱚ ᱰᱟᱭᱨᱮᱠᱴ ᱟᱹᱜᱩ ᱵᱚᱱᱟᱭ ᱜᱩᱜᱚᱞ ᱮᱠᱟᱣᱩᱱᱴ ᱛᱮ᱾ ᱜᱩᱜᱚᱞ ᱮᱠᱟᱣᱩᱱᱴ ᱟᱹᱜᱩ ᱠᱮᱫ ᱵᱚᱱᱟᱭ᱾ ᱛᱚ ᱚᱸᱰᱮ ᱟᱵᱚ ᱪᱮᱫ ᱵᱚ ᱪᱮᱠᱟᱭᱟ? ᱱᱚᱰᱮ ᱮᱵᱟᱣᱩᱴ ᱢᱮᱱᱟᱜᱼᱟ, ᱮᱵᱟᱣᱩᱴ ᱨᱮ ᱱᱚᱰᱮ ᱟᱵᱚ ᱠᱞᱤᱠ ᱟᱵᱚ ᱚᱱᱟ᱾ ᱮᱸᱰᱮᱠᱷᱚᱱ ᱛᱮ ᱱᱚᱰᱮ ᱟᱵᱚ ᱨᱤᱢᱩᱵᱷ ᱱᱚᱰᱮ ᱵᱚ ᱠᱞᱤᱠᱟ, ᱦᱩᱰᱤᱧ ᱚᱠᱠᱷᱚᱨ ᱞᱤᱧ ᱮᱢᱟ᱾ ᱛᱚ ᱟᱨᱜᱮ ᱠᱚᱱᱯᱷᱟᱨᱢ ᱞᱟᱹᱭᱟᱭ, ᱱᱚᱰᱮ ᱠᱚᱱᱯᱷᱟᱨᱢ ᱞᱟᱹᱜᱤᱫ ᱛᱮ ᱠᱚᱱᱯᱷᱟᱨᱢ ᱨᱮᱵᱚ ᱠᱞᱤᱠᱟ᱾ ᱛᱚ ᱨᱤᱢᱩᱵᱷ ᱮᱱᱟ᱾ ᱨᱤᱢᱩᱵᱷ ᱮᱱᱟ᱾ ᱟᱵᱚ ᱱᱚᱰᱮ ᱵᱚ ᱧᱮᱞᱟ ᱨᱤᱢᱩᱵᱷ ᱦᱩᱭ ᱟᱠᱟᱱᱟ ᱥᱮ ᱵᱟᱝᱟ᱾ ᱟᱨ ᱫᱚᱲᱦᱟ ᱮᱦᱚᱵ ᱛᱤᱧ ᱤᱫᱤ ᱵᱚᱱᱟ, ᱚᱱᱟ ᱤᱭᱩᱴᱩᱵᱽ ᱨᱮᱜᱮ ᱠᱞᱤᱠᱟ᱾ ᱤᱭᱩᱴᱩᱵᱽ ᱨᱮ ᱠᱞᱤᱠ ᱠᱮᱫ ᱛᱟᱭᱚᱢ ᱟᱨᱜᱮ ᱚᱱᱟ ᱟᱭᱠᱚᱱ ᱨᱮᱜᱮ ᱠᱞᱤᱠᱟ᱾ ᱟᱭᱠᱚᱱ ᱨᱮ ᱠᱞᱤᱠ ᱠᱮᱫ ᱛᱟᱭᱚᱢ ᱥᱮᱴᱤᱝ ᱨᱮ ᱠᱞᱤᱠᱟ᱾ ᱥᱮᱴᱤᱝ ᱨᱮ ᱠᱞᱤᱠ ᱠᱮᱫ ᱛᱟᱭᱚᱢ ᱚᱸᱰᱮ ᱮᱰᱵᱷᱟᱱᱥ ᱥᱮᱴᱤᱝ ᱨᱮ ᱠᱞᱤᱠᱟ᱾ ᱮᱰᱵᱷᱟᱱᱥ ᱥᱮᱴᱤᱝ ᱨᱮ ᱠᱞᱤᱠ ᱠᱮᱫ ᱛᱟᱭᱚᱢ ᱱᱚᱰᱮ ᱧᱮᱞ ᱢᱟ, ᱱᱤᱛᱚᱝ ᱟᱵᱚ ᱵᱚ ᱮᱢ ᱫᱟᱲᱮᱭᱟᱜᱼᱟ᱾ ᱱᱚᱰᱮ ᱚᱞ ᱟᱠᱟᱫᱼᱟᱭ eligible, "You are eligible for custom URL claim is here"᱾ ᱛᱚ ᱚᱸᱰᱮ ᱟᱵᱚ ᱮᱞᱤᱡᱤᱵᱚᱞ ᱢᱮᱱᱟᱜ ᱵᱚᱱᱟ, ᱛᱚ ᱟᱵᱚ ᱱᱤᱡᱮᱨᱟᱜ URL ᱟᱵᱚ ᱵᱚ ᱮᱢ ᱫᱟᱲᱮᱭᱟᱜᱼᱟ ᱪᱮᱱᱮᱞ ᱨᱮ᱾ ᱡᱟᱦᱟᱸ ᱡᱮ ᱱᱤᱛᱚᱝ ᱟᱵᱚ ᱧᱮᱞ ᱦᱚᱪᱚ ᱵᱚᱱᱟᱹᱧ ᱪᱮᱱᱮᱞ ᱞᱤᱝᱠ ᱟᱵᱚ ᱪᱮᱫ ᱞᱮᱠᱟ ᱛᱟᱦᱮᱸ ᱠᱟᱱᱟ, ᱚᱸᱰᱮ your channel ᱨᱮ ᱠᱞᱤᱠ ᱠᱮᱫ ᱛᱟᱭᱚᱢ ᱚᱸᱰᱮ ᱥᱮᱭᱟᱨ ᱚᱯᱥᱚᱱ ᱛᱟᱦᱮᱸ ᱠᱚᱜᱼᱟ, ᱚᱸᱰᱮ ᱠᱞᱤᱠᱟ᱾ ᱮᱸᱰᱮ ᱠᱷᱚᱱ ᱛᱮ ᱦᱳᱣᱟᱴᱥᱚᱯ ᱨᱮ ᱠᱞᱤᱠᱟ᱾ ᱧᱮᱞ ᱦᱚᱪᱚ ᱵᱚᱱᱟᱹᱧ, ᱵᱟᱹᱧ ᱠᱚᱯᱤᱭᱟ᱾ ᱛᱚ ᱱᱚᱰᱮ ᱛᱚ ᱱᱚᱜᱼᱚ ᱱᱚᱣᱟ ᱦᱩᱭᱩᱜ ᱠᱟᱱᱟ ᱤᱧᱟᱹᱜ ᱤᱭᱩᱴᱩᱵᱽ ᱨᱮᱱᱟᱜ URL, YouTube ᱨᱮᱱᱟᱜ URL ᱠᱟᱱᱟ᱾ ᱛᱚ ᱱᱤᱱᱟᱹᱜ ᱛᱮ ᱤᱭᱩᱴᱩᱵᱽ ᱨᱮᱱᱟᱜ URL ᱠᱟᱱᱟ᱾ ᱛᱚ ᱱᱚᱣᱟ ᱟᱵᱚ ᱪᱮᱧᱡᱽ ᱟᱵᱚ, ᱱᱚᱰᱮ ᱛᱟᱦᱮᱱᱟ ᱪᱮᱱᱮᱞ ᱠᱷᱚᱱᱟᱜ ᱱᱚᱛᱮ ᱫᱚ ᱵᱚᱫᱚᱞᱚᱜᱼᱟ ᱟᱵᱚᱣᱟᱜ ᱪᱮᱱᱮᱞ ᱧᱩᱛᱩᱢ᱾ ᱱᱚᱜᱼᱚ ᱱᱚᱰᱮ ᱪᱮᱱᱮᱞ ᱡᱟᱦᱟᱸ ᱚᱞ ᱟᱠᱟᱱᱟ, ᱚᱸᱰᱮ ᱠᱷᱚᱱᱟᱜ ᱫᱚ ᱱᱚᱛᱮ ᱵᱚᱫᱚᱞᱚᱜᱼᱟ, ᱟᱵᱚᱣᱟᱜ ᱪᱮᱱᱮᱞ ᱧᱩᱛᱩᱢ ᱱᱚᱰᱮ ᱚᱞᱚᱜᱚᱜᱼᱟ᱾ ᱛᱚ ᱚᱱᱟ ᱟᱵᱚ ᱵᱚᱫᱚᱞᱟᱵᱚ ᱪᱮᱫ ᱞᱮᱠᱟᱨᱮ? ᱟᱵᱚ ᱱᱚᱰᱮ ᱠᱞᱤᱠ ᱟᱵᱚ᱾ ᱚᱸᱰᱮ ᱠᱞᱤᱠ ᱠᱮᱫ ᱛᱟᱭᱚᱢ ᱟᱵᱚ ᱵᱚ ᱵᱚᱫᱚᱞ ᱫᱟᱲᱮᱭᱟᱜᱼᱟ᱾ ᱛᱚ ᱱᱚᱰᱮ ᱧᱮᱞ ᱢᱟ, ᱟᱯᱮ ᱡᱩᱫᱤ ᱵᱚᱫᱚᱞ ᱥᱟᱱᱟ ᱯᱮᱭᱟ, ᱮᱱᱠᱷᱟᱱ ᱫᱚ ᱱᱚᱣᱟ ᱞᱟᱛᱟᱨ ᱨᱮ ᱥᱟᱠᱥᱮᱥ ᱣᱤᱛᱷ your choice, ᱚᱸᱰᱮ ᱠᱞᱤᱠ ᱠᱟᱛᱮ ᱱᱚᱰᱮ ᱟᱯᱮ ᱡᱟᱦᱟᱸ ᱜᱮ ᱟᱯᱮ ᱱᱚᱰᱮ ᱚᱞ ᱥᱟᱱᱟ ᱯᱮᱭᱟ, ᱚᱱᱟ ᱚᱞ ᱠᱟᱛᱮ ᱚᱸᱰᱮ ᱟᱭ have ᱨᱤᱰ ᱨᱮ ᱠᱞᱤᱠ ᱠᱟᱛᱮ ᱪᱮᱧᱡᱽ ᱵᱟ ᱚᱸᱰᱮ ᱥᱟᱵᱢᱤᱴ ᱚᱞ ᱠᱚᱜᱼᱟ, ᱚᱸᱰᱮ ᱠᱞᱤᱠ ᱯᱮ᱾ ᱡᱩᱫᱤ ᱱᱟᱣᱟ ᱜᱮ ᱟᱯᱮ ᱯᱮ ᱵᱮᱱᱟᱣᱮᱫᱼᱟ ᱠᱟᱥᱴᱚᱢ URL, ᱛᱚ ᱤᱧ ᱯᱩᱭᱞᱩ ᱛᱤᱧ ᱵᱮᱱᱟᱣ ᱟᱠᱟᱫᱼᱟ, ᱚᱱᱟ URL ᱜᱮ ᱤᱧ ᱫᱚ ᱛᱟᱦᱮᱱᱟ᱾ ᱛᱚ ᱢᱟ ᱛᱚᱵᱮ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱟᱹᱞᱤᱧ ᱯᱮ᱾